ᱪᱟᱵᱟᱭᱮᱱ ᱛᱤᱧ, ᱛᱤᱥ ᱠᱷᱚᱱ ᱢᱤᱪᱷᱟᱹ ᱜᱟᱛᱮᱢ ᱵᱟᱹᱜᱤᱭᱟᱫᱤᱧ, ᱛᱤᱥ ᱠᱷᱚᱱ ᱜᱟᱛᱮ ᱟᱢᱮᱢ ᱦᱤᱲᱤᱧ ᱠᱤᱫᱤᱧ᱾ ᱟᱥ ᱞᱮᱱᱟᱭ ᱱᱚᱣᱟ ᱢᱚᱱ ᱟᱢ ᱥᱚᱸᱜᱮ ᱡᱤᱭᱚᱱ ᱵᱤᱛᱟᱹᱣ, ᱪᱟᱸᱫᱚ ᱯᱟᱜᱽᱞᱤ ᱱᱤᱛᱚᱢ ᱫᱷᱳᱠᱟ ᱠᱟᱹᱫᱤᱧ, ᱡᱟᱡᱩᱜ ᱡᱤᱭᱚᱱ ᱛᱤᱧ ᱫᱚᱢ ᱵᱟᱹᱜᱤ ᱠᱟᱹᱫᱤᱧ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱠᱟᱜ ᱛᱟᱵᱚᱱᱟ ᱩᱱᱤ ᱫᱚ ᱠᱟᱱᱟ ᱥᱚᱞᱚᱱ ᱮᱢ ᱛᱟᱞᱟ, ᱟᱨ ᱱᱤᱭᱟᱹ ᱵᱷᱤᱰᱤᱭᱳ ᱨᱮ ᱡᱟᱦᱟᱸᱭ ᱯᱚᱭᱥᱟᱭ ᱠᱷᱚᱨᱪᱟ ᱠᱟᱜ ᱩᱱᱤ ᱫᱚ ᱚᱡᱤᱛ ᱢᱩᱨᱢᱩ᱾ ᱥᱳ ᱦᱤᱨᱳ ᱞᱮᱠᱟᱛᱮ ᱦᱮᱱᱟᱜ ᱠᱚᱣᱟ ᱱᱤᱠᱤ ᱟᱨ ᱯᱚᱝᱠᱚᱡᱽ ᱟᱨ ᱵᱤᱥᱟᱞ ᱫᱟ, ᱳᱠᱮ᱾ ᱥᱳ ᱥᱮᱨᱮᱧ ᱠᱟᱜ ᱛᱟᱵᱚᱱᱟ ᱥᱴᱤᱯᱷᱮᱱ ᱫᱟᱫᱟ ᱟᱨ ᱢᱤᱭᱩᱡᱤᱠ ᱦᱤᱥᱟᱹᱵ ᱥᱟᱯᱲᱟᱣ ᱠᱟᱫᱟ ᱥᱴᱤᱯᱷᱮᱱ ᱫᱟᱫᱟ, ᱯᱨᱤᱛᱳᱥ ᱫᱟᱫᱟ, ᱳᱠᱮ᱾ ᱥᱳ ᱠᱮᱢᱮᱨᱟ ᱠᱟᱜ ᱛᱟᱵᱚᱱᱟᱭ ᱠᱮᱢᱮᱨᱟ ᱵᱟᱞᱟ ᱥᱟᱸᱜᱟᱛ ᱟᱨ ᱮᱰᱤᱴ ᱦᱚᱸ ᱠᱮᱢᱮᱨᱟ ᱵᱟᱞᱟ ᱥᱟᱸᱜᱟᱛ ᱜᱮ ᱮᱰᱤᱴ ᱠᱟᱜ ᱛᱟᱵᱚᱱᱟ, ᱳᱠᱮ᱾ ᱛᱚ ᱵᱷᱤᱰᱤᱭᱳ ᱢᱚᱡᱽ ᱯᱮ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱮᱞᱟ ᱵᱷᱤᱰᱤᱭᱳ ᱥᱟᱵᱥᱠᱨᱟᱭᱤᱵ ᱯᱮ, ᱵᱚᱦᱩᱛ ᱟᱥᱟᱱ ᱥᱟᱱ ᱢᱮᱱᱟᱜᱼᱟ᱾ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱨᱮᱯᱮ ᱧᱮᱞ ᱧᱟᱢᱟ, ᱳᱠᱮ᱾ ᱠᱟᱹᱫᱤᱧ ᱡᱟᱡᱩᱜ ᱡᱤᱭᱚᱱ ᱛᱤᱧ ᱫᱚᱢ ᱵᱟᱹᱜᱤ ᱠᱟᱹᱫᱤᱧ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱠᱟᱜ ᱛᱟᱵᱚᱱᱟ ᱩᱱᱤ ᱠᱚᱫᱚ ᱱᱚᱣᱟ ᱥᱟᱞᱵᱮᱥᱴᱮᱱ ᱢᱟᱨᱟᱱᱰᱤ, ᱥᱤᱝᱜᱟᱨ ᱠᱟᱜ ᱛᱟᱵᱚᱱᱟ ᱟᱨᱟᱱᱤᱛᱟ ᱠᱤᱥᱠᱩ ᱟᱨ ᱥᱟᱞᱵᱮᱥᱴᱮᱱ ᱫᱟ, ᱳᱠᱮ᱾ ᱥᱳ ᱠᱚᱢᱯᱳᱡᱽ ᱠᱟᱜ ᱛᱟᱵᱚᱱᱟ ᱥᱟᱞᱵᱮᱥᱴᱮᱱ ᱫᱟ ᱜᱮ ᱟᱨ ᱢᱤᱭᱩᱡᱤᱠ ᱥᱟᱯᱲᱟᱣ ᱠᱟᱫᱟ STM studio ᱫᱩᱢᱠᱟ ᱨᱮ, ᱳᱠᱮ᱾ ᱥᱳ ᱦᱤᱨᱳ ᱞᱮᱠᱟᱛᱮ ᱦᱮᱱᱟᱜ ᱠᱚᱣᱟ ᱥᱟᱞᱵᱮᱥᱴᱮᱱ ᱢᱟᱨᱟᱱᱰᱤ ᱟᱨ ᱥᱮᱯᱷᱟᱞᱤ ᱦᱮᱢᱵᱨᱚᱢ, ᱥᱟᱯᱳᱨᱴ ᱨᱮ ᱦᱮᱱᱟᱜ ᱠᱚᱣᱟ ᱟᱨᱴᱤᱥᱴ ᱚᱡᱚᱭ ᱨᱟᱡᱽ ᱠᱤᱥᱠᱩ, ᱵᱤᱴᱩ, ᱥᱚᱧᱡᱚᱭ᱾ ᱰᱟᱭᱨᱮᱠᱴᱚᱨ ᱠᱟᱜ ᱛᱟᱵᱚᱱᱟᱭ ᱥᱟᱞᱵᱮᱥᱴᱮᱱ ᱫᱟ, ᱠᱟᱥᱴᱚᱢ ᱠᱟᱜ ᱛᱟᱵᱚᱱᱟᱭ ᱥᱳᱱᱟᱢᱚᱱᱤ ᱟᱨ ᱟᱨᱱᱤᱛᱟ, ᱳᱠᱮ᱾ ᱥᱳ ᱱᱤᱭᱟᱹ ᱵᱷᱤᱰᱤᱭᱳ ᱨᱮ ᱡᱚ ᱯᱚᱭᱥᱟ ᱠᱷᱚᱨᱪᱟ ᱟᱠᱟᱫ ᱛᱟᱵᱚᱱᱟ ᱩᱱᱤ ᱠᱟᱱᱟ ᱡᱤᱵᱚᱱ ᱮᱵᱷᱮᱱ ᱟᱠᱷᱲᱟ ᱤᱭᱩᱴᱩᱵᱽ ᱪᱮᱱᱮᱞ, ᱳᱠᱮ᱾ ᱛᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱦᱚᱸᱜᱼᱚᱭ ᱱᱤᱭᱟᱹ ᱪᱮᱱᱮᱞ ᱪᱟᱞᱟᱣ ᱠᱟᱛᱮ ᱯᱮ ᱧᱮᱞ ᱫᱟᱲᱮᱭᱟᱜᱼᱟ, ᱳᱠᱮ᱾